ᱫᱩᱱᱤᱭᱟᱹ ᱨᱮ ᱦᱟᱨᱚᱱ ᱠᱚᱥᱴᱚ, ᱜᱚᱡ ᱜᱚᱯᱚᱡ, ᱞᱩᱴᱢᱟᱨ ᱥᱮ ᱢᱤᱢᱤᱫ ᱨᱩᱣᱟᱹ ᱦᱟᱹᱥᱩ ᱠᱚ ᱟᱨ ᱟᱭᱢᱟ ᱞᱮᱠᱟᱱᱟᱜ ᱵᱟᱹᱲᱤᱡᱟᱜ ᱠᱚ ᱪᱮᱫᱟᱜ ᱢᱮᱱᱟᱜᱼᱟ? ᱪᱮᱫᱟᱜ ᱤᱥᱚᱨ ᱫᱚ ᱱᱚᱣᱟ ᱠᱚᱭ ᱦᱩᱭ ᱦᱚᱪᱚᱣᱟᱜ ᱠᱟᱱᱟ? ᱱᱚᱝᱠᱟᱱᱟᱜ ᱟᱭᱢᱟ ᱞᱮᱠᱟᱱᱟᱜ ᱥᱟᱣᱟᱞ ᱟᱵᱚᱣᱟᱜ ᱢᱚᱱᱮ ᱨᱮᱦᱚᱸ ᱢᱮᱱᱟᱜᱼᱟ᱾ ᱱᱚᱣᱟ ᱠᱚ ᱨᱮᱱᱟᱜ ᱡᱚᱵᱟᱵ ᱛᱮᱦᱮᱧ ᱵᱚᱱ ᱥᱮᱸᱫᱽᱨᱟᱭᱟ ᱱᱤᱭᱟᱹ ᱵᱷᱤᱰᱤᱭᱳ ᱨᱮ᱾ ᱚᱱᱟᱛᱮ ᱫᱟᱭᱟ ᱠᱟᱛᱮ ᱟᱯᱮ ᱴᱷᱮᱱᱤᱧ ᱱᱮᱦᱚᱨᱚᱜ ᱠᱟᱱᱟ, ᱱᱤᱭᱟᱹ ᱵᱷᱤᱰᱤᱭᱳ ᱫᱚ ᱯᱩᱨᱟᱹ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱤᱭᱟᱹ ᱨᱮᱱᱟᱜ ᱨᱮᱥᱯᱚᱱᱥ ᱫᱚ ᱢᱤᱫᱴᱮᱱ ᱠᱨᱤᱥᱪᱟᱱ ᱦᱚᱛᱮ ᱛᱮᱜᱮ ᱮᱢᱚᱜᱼᱟ, ᱪᱮᱫᱟᱜ ᱡᱮ ᱟᱭᱢᱟ ᱫᱷᱚᱨᱚᱢ ᱨᱮ ᱱᱚᱝᱠᱟ ᱱᱤᱭᱟᱹ ᱨᱮᱱᱟᱜ ᱟᱱᱥᱟᱨ ᱫᱚ ᱵᱟᱝ ᱜᱮᱠᱚ ᱮᱢ ᱫᱟᱲᱮᱭᱟᱜ ᱠᱟᱱᱟ᱾ ᱚᱱᱟᱛᱮ ᱫᱮᱞᱟ ᱵᱷᱤᱰᱤᱭᱳ ᱵᱚᱱ ᱮᱦᱚᱵ ᱞᱮᱜᱮ᱾ ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱠᱚ ᱡᱚᱦᱟᱨ᱾ ᱟᱯᱮᱭᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱤ ᱟᱹᱠᱤᱞ ᱟᱯᱳᱞᱚᱡᱮᱴᱤᱠᱥ ᱪᱮᱱᱮᱞ ᱨᱮ᱾ ᱟᱯᱱᱟᱨ ᱨᱮᱱ ᱡᱟᱦᱟᱸᱭ ᱜᱚᱡ ᱵᱟᱹᱜᱤ ᱦᱚᱴᱚ ᱨᱮᱭᱟᱜ ᱫᱩᱠ ᱥᱮ ᱡᱚᱱᱚᱢ ᱠᱷᱚᱱ ᱢᱤᱫᱴᱮᱱ ᱨᱳᱜᱽ ᱠᱟᱨᱚᱱ ᱥᱮ ᱦᱟᱹᱥᱩ, ᱚᱱᱟ ᱨᱮᱱᱟᱜ ᱛᱟᱦᱮᱱ, ᱚᱱᱟ ᱨᱮᱱᱟᱜ ᱠᱚᱥᱴᱚ, ᱟᱯᱱᱟᱨᱟᱜ ᱫᱩᱠ ᱟᱨ ᱫᱩᱱᱤᱭᱟᱹ ᱨᱮᱱᱟᱜ ᱫᱩᱠ ᱛᱟᱠᱞᱤᱯ ᱧᱮᱞᱛᱮ ᱢᱤᱫᱴᱮᱱ ᱵᱤᱥᱣᱟᱹᱥᱤ ᱵᱚᱭᱦᱟᱣᱟᱜ ᱯᱟᱹᱛᱭᱟᱹᱣ ᱥᱟᱹᱨᱤᱜᱮ ᱰᱟᱜᱽᱢᱟᱜᱟᱜ ᱠᱟᱱᱟ᱾ ᱟᱨ ᱩᱱᱤ ᱦᱩᱫᱤᱥ ᱮᱦᱚᱵᱚᱜ ᱠᱟᱱᱟ, ᱥᱟᱹᱨᱤᱜᱮ ᱤᱥᱚᱨ ᱢᱮᱱᱟᱭᱟ ᱥᱮ ᱵᱟᱝ? ᱟᱨ ᱩᱱᱤ ᱢᱮᱱᱮᱫ ᱠᱟᱱᱟ, ᱟᱯᱱᱟᱨ ᱢᱚᱱᱮ ᱨᱮ ᱱᱤᱭᱟᱹ ᱦᱩᱫᱤᱥᱮᱫ ᱠᱟᱱᱟ, ᱥᱟᱹᱨᱤᱜᱮ ᱟᱜᱟᱨ ᱤᱥᱚᱨ ᱢᱮᱱᱟᱭ ᱠᱷᱟᱱ, ᱪᱤᱠᱟᱹᱛᱮ ᱱᱤᱭᱟᱹ ᱢᱤᱢᱤᱫ ᱵᱟᱹᱲᱤᱡᱟᱜ ᱠᱚ, ᱢᱤᱢᱤᱫ ᱢᱩᱥᱠᱤᱞᱟᱜ ᱠᱚ ᱪᱮᱫᱟᱜ ᱵᱟᱭ ᱚᱪᱚᱜ ᱜᱤᱰᱤ ᱩᱛᱟᱹᱨ ᱠᱟᱜ ᱠᱟᱱᱟ, ᱡᱮ ᱦᱚᱲ ᱱᱟᱭ ᱱᱟᱯᱟᱭ ᱛᱮᱠᱚ ᱛᱟᱦᱮᱸ ᱫᱟᱲᱮᱭᱟᱜᱼᱟ? ᱤᱥᱚᱨᱮ ᱛᱟᱦᱮᱱ ᱠᱷᱟᱱ ᱱᱚᱣᱟ ᱥᱮ ᱦᱟᱱᱟ ᱜᱷᱚᱴᱚᱱᱟ ᱠᱚ ᱵᱟᱝ ᱦᱩᱭ ᱠᱚᱜ ᱠᱮᱭᱟ᱾ ᱤᱥᱚᱨ ᱟᱭᱢᱟ ᱫᱷᱟᱣ ᱤᱧ ᱠᱚᱭ ᱠᱮᱫᱮᱭᱟ, ᱢᱮᱱᱠᱷᱟᱱ ᱤᱥᱚᱨ ᱵᱟᱭ ᱟᱸᱡᱚᱢ ᱞᱮᱫ ᱛᱤᱧᱟᱹ᱾ ᱚᱠᱚᱭ ᱵᱟᱲᱟᱭ ᱪᱚ ᱤᱥᱚᱨ ᱢᱮᱱᱟᱭ ᱪᱚᱝ ᱵᱟᱝ ᱪᱚ᱾ ᱱᱚᱜᱼᱚᱭ ᱱᱚᱝᱠᱟᱱᱟᱜ ᱦᱩᱫᱤᱥ ᱠᱟᱛᱮ ᱢᱤᱫᱴᱮᱱ ᱵᱤᱥᱣᱟᱹᱥᱤ ᱵᱚᱭᱦᱟ ᱢᱤᱥᱨᱟ ᱤᱥᱚᱨ ᱴᱷᱮᱱ ᱠᱷᱚᱱ ᱯᱷᱟᱨᱟᱠ ᱯᱷᱟᱨᱟᱠ ᱪᱟᱞᱟᱜ ᱠᱟᱱᱟᱭ ᱟᱨ ᱢᱤᱫᱴᱮᱱ ᱵᱮᱯᱟᱹᱛᱭᱟᱹᱣᱟᱱᱤᱡ ᱮ ᱦᱩᱭᱩᱜ ᱠᱟᱱᱟ᱾ ᱟᱨ ᱵᱟᱫᱽ ᱨᱮ ᱱᱚᱝᱠᱟᱱᱤᱡ ᱢᱤᱫᱴᱮᱱ ᱵᱚᱭᱦᱟ ᱜᱮ ᱤᱥᱚᱨ ᱵᱟᱹᱱᱩᱭᱟ ᱢᱮᱱᱛᱮ ᱫᱟᱣᱟᱭᱮᱫ ᱠᱟᱱᱟ ᱟᱨ ᱛᱚᱨᱠᱚᱭ ᱮᱢ ᱮᱫᱟ ᱡᱮ ᱥᱟᱱᱟᱢ ᱫᱟᱲᱮᱭᱟᱱᱤᱡ ᱤᱥᱚᱨ ᱥᱮ ᱥᱟᱱᱟᱢ ᱵᱷᱟᱜᱮᱭᱟᱱᱤᱡ ᱤᱥᱚᱨ ᱵᱟᱹᱲᱤᱡ ᱟᱜ ᱮ ᱚᱪᱚᱜ ᱫᱟᱲᱮᱭᱟᱜ ᱠᱮᱭᱟ, ᱢᱮᱱᱠᱷᱟᱱ ᱵᱟᱹᱲᱤᱡ ᱟᱜ ᱢᱮᱱᱟᱜ ᱜᱮᱭᱟ, ᱚᱱᱟᱛᱮ ᱤᱥᱚᱨ ᱫᱚ ᱵᱟᱹᱱᱩᱭ ᱜᱮᱭᱟ᱾ ᱢᱮᱱᱠᱷᱟᱱ ᱱᱚᱝᱠᱟᱱᱟᱜ ᱫᱟᱣᱟ ᱨᱮ ᱢᱤᱫᱴᱮᱡ ᱠᱟᱹᱢᱤ ᱢᱮᱱᱟᱜᱼᱟ, ᱟᱹᱰᱤ ᱟᱭᱢᱟ ᱞᱮᱠᱟᱱᱟᱜ ᱠᱟᱹᱢᱤᱭᱟ ᱢᱮᱱᱟᱜᱼᱟ, ᱯᱷᱞᱚᱥ ᱢᱮᱱᱟᱜᱼᱟ, ᱡᱮ ᱱᱤᱭᱟᱹ ᱫᱟᱣᱟ ᱫᱚ ᱢᱚᱡᱽ ᱛᱮ ᱵᱟᱝ ᱯᱩᱨᱟᱹᱣᱟ᱾ ᱪᱮᱫ ᱵᱟᱝ ᱯᱩᱨᱟᱹᱣᱟ? ᱥᱟᱱᱟᱢ ᱫᱟᱲᱮᱭᱟᱱᱤᱡ ᱤᱥᱚᱨ ᱢᱮᱱᱟᱭ ᱠᱷᱟᱱ ᱵᱟᱹᱲᱤᱡ ᱟᱜ ᱫᱚ ᱚᱪᱚᱜ ᱜᱤᱰᱤ ᱜᱮᱭᱟ, ᱢᱮᱱᱠᱷᱟᱱ ᱱᱤᱛ ᱦᱟᱹᱵᱤᱡ ᱵᱟᱹᱲᱤᱡ ᱟᱜ ᱢᱮᱱᱟᱜ ᱜᱮᱭᱟ᱾ ᱟᱫᱚ ᱡᱟᱭᱡᱩᱜᱽ ᱦᱟᱹᱵᱤᱡ ᱵᱟᱹᱲᱤᱡ ᱟᱜ ᱫᱚ ᱵᱟᱝ ᱛᱟᱦᱮᱱᱟ᱾ ᱤᱥᱚᱨ ᱫᱚ ᱢᱤᱫ ᱫᱤᱱ ᱦᱤᱞᱳᱜ ᱵᱟᱹᱲᱤᱡ ᱟᱜ ᱮ ᱚᱪᱚᱜ ᱜᱤᱰᱤᱭᱟ᱾ ᱦᱩᱫᱤᱥ ᱫᱟᱲᱮᱭᱟᱱ ᱦᱚᱲ ᱱᱚᱰᱮ ᱧᱮᱞ ᱩᱨᱩᱢ ᱫᱟᱲᱮᱭᱟᱜᱼᱟ ᱡᱮ ᱪᱮᱫ ᱞᱮᱠᱟᱱᱟᱜ ᱠᱟᱹᱢᱤᱭᱟ ᱢᱮᱱᱟᱜᱼᱟ, ᱪᱮᱫ ᱞᱮᱠᱟᱱᱟᱜ ᱯᱷᱞᱚᱥ ᱢᱮᱱᱟᱜᱼᱟ᱾ ᱥᱟᱹᱨᱤᱜᱮ ᱢᱤᱫᱴᱮᱱ ᱤᱥᱚᱨ ᱫᱚ ᱵᱟᱹᱲᱤᱡ ᱫᱚ ᱡᱟᱭᱡᱩᱜᱽ ᱦᱟᱹᱵᱤᱡ ᱫᱚ ᱵᱟᱭ ᱫᱚᱦᱚᱭᱟ᱾ ᱦᱮᱸ, ᱢᱤᱫ ᱫᱤᱱ ᱦᱤᱞᱳᱜ ᱱᱤᱭᱟᱹ ᱵᱟᱹᱲᱤᱡ ᱫᱚ ᱡᱟᱹᱨᱩᱲ ᱜᱮ ᱪᱟᱵᱟᱜᱼᱟ, ᱪᱮᱫᱟᱜ ᱡᱮ ᱤᱥᱥᱚᱨ ᱫᱚ ᱱᱤᱭᱟᱹ ᱵᱟᱹᱲᱤᱡᱟᱜ ᱫᱚᱭ ᱚᱪᱚᱜ ᱜᱤᱰᱤ ᱩᱛᱟᱹᱨᱟ᱾ ᱪᱤᱠᱟ ᱛᱮᱵᱚᱱ ᱵᱟᱲᱟᱭᱟ ᱡᱮ ᱤᱥᱥᱚᱨ ᱵᱟᱹᱲᱤᱡᱟᱜ ᱮ ᱪᱟᱵᱟ ᱩᱛᱟᱹᱨᱟ? ᱦᱮᱸ, ᱟᱵᱚ ᱫᱚᱵᱚᱱ ᱵᱟᱲᱟᱭᱟ, ᱪᱮᱫᱟᱜ ᱡᱮ ᱤᱥᱥᱚᱨᱟᱜ ᱥᱚᱵᱷᱟᱣ ᱠᱟᱱᱟ, ᱵᱷᱟᱹᱜᱤᱭᱟᱱᱤᱡ ᱠᱟᱱᱟᱭ, ᱢᱚᱡᱤᱡ ᱠᱟᱱᱟᱭ᱾ ᱚᱱᱟ ᱤᱭᱟᱹᱛᱮ ᱩᱱᱤ ᱥᱚᱸᱜᱮ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱛᱟᱦᱮᱸ ᱫᱟᱲᱮᱭᱟᱜᱼᱟ᱾ ᱦᱮᱸ, ᱠᱩᱪ ᱫᱤᱱ ᱞᱟᱹᱜᱤᱫ ᱱᱤᱭᱟᱹ ᱫᱷᱟᱹᱨᱛᱤ ᱨᱮ ᱢᱮᱱᱟᱜᱼᱟ, ᱟᱵᱚ ᱵᱚᱱ ᱛᱟᱦᱮᱱᱟ, ᱚᱱᱟ ᱤᱭᱟᱹᱛᱮ ᱵᱟᱹᱲᱤᱡ ᱢᱮᱱᱟᱜᱼᱟ, ᱢᱮᱱᱠᱷᱟᱱ ᱱᱤᱭᱟᱹ ᱫᱚ ᱡᱟᱭᱡᱩᱜᱽ ᱦᱟᱹᱵᱤᱡ ᱫᱚ ᱵᱟᱝ ᱛᱟᱦᱮᱱᱟ᱾ ᱤᱥᱥᱚᱨ ᱱᱤᱭᱟᱹ ᱠᱚᱫᱚ ᱥᱟᱱᱟᱢ ᱵᱟᱹᱲᱤᱡᱟᱜ ᱥᱮ ᱛᱤᱱᱟᱹᱜ ᱵᱟᱹᱲᱤᱡᱟᱜ ᱢᱮᱱᱟᱜ, ᱡᱚᱛᱚ ᱜᱮ ᱚᱪᱚᱜ ᱜᱤᱰᱤᱭᱟ᱾ ᱢᱮᱱᱠᱷᱟᱱ ᱤᱥᱥᱚᱨ ᱨᱮ ᱵᱟᱝ ᱯᱟᱹᱛᱭᱟᱹᱣ ᱠᱚ ᱛᱩᱞᱩᱡ ᱢᱤᱫᱴᱮᱱ ᱫᱤᱠᱠᱟᱹᱛ ᱫᱚ ᱦᱟᱢᱮᱥᱟ ᱜᱮ ᱛᱟᱦᱮᱱᱟ, ᱡᱮ ᱩᱱᱠᱩ ᱵᱟᱹᱲᱤᱡ ᱪᱤᱠᱟᱹ ᱛᱮᱠᱚ ᱵᱟᱰᱟᱭᱟ? ᱛᱤᱱ ᱦᱟᱹᱵᱤᱡ ᱢᱚᱡᱟᱜ ᱵᱟᱢ ᱵᱟᱲᱟᱭ, ᱩᱱ ᱦᱟᱹᱵᱤᱡ ᱫᱚ ᱵᱟᱹᱲᱤᱡᱟᱜ ᱫᱚ ᱵᱟᱢ ᱵᱟᱲᱟᱭ ᱫᱟᱲᱮᱭᱟᱜᱼᱟ᱾ ᱟᱨ ᱟᱵᱚ ᱤᱥᱟᱹᱭ ᱦᱚᱲ, ᱟᱵᱚ ᱫᱚ ᱤᱥᱥᱚᱨ ᱥᱟᱱᱟᱢ ᱞᱮᱠᱟᱱᱟᱜ ᱥᱮ ᱥᱟᱱᱟᱢ ᱢᱟᱱᱣᱟ ᱠᱚᱜᱮ ᱵᱩᱜᱤ ᱟᱨ ᱵᱟᱹᱲᱤᱡ ᱫᱚ ᱫᱟᱱ ᱫᱚᱭ ᱮᱢ ᱠᱟᱣᱟᱫ ᱵᱚᱱᱟ, ᱪᱮᱫᱟᱜ ᱡᱮ ᱩᱱᱤ ᱟᱡ ᱞᱮᱠᱟᱭ ᱵᱮᱱᱟᱣ ᱠᱟᱣᱟᱫ ᱵᱚᱱᱟ᱾ ᱚᱱᱟᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱵᱩᱜᱤ ᱪᱮᱫ ᱠᱟᱱᱟ, ᱵᱟᱹᱲᱤᱡ ᱪᱮᱫ ᱠᱟᱱᱟ᱾ ᱚᱱᱟ ᱫᱚ ᱤᱥᱥᱚᱨ ᱟᱡ ᱞᱮᱠᱟᱭ ᱵᱮᱱᱟᱣ ᱟᱠᱟᱫ ᱛᱟᱵᱚᱱ ᱛᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱟᱫᱚ ᱱᱤᱭᱟᱹ ᱫᱚ ᱟᱵᱚ ᱞᱟᱹᱜᱤᱫ ᱛᱮᱫᱚ ᱟᱥᱟᱱ ᱜᱮᱭᱟ ᱡᱟᱦᱟᱸᱭ ᱡᱟᱵᱟᱵ ᱮᱢ ᱫᱚ ᱠᱤ ᱵᱩᱜᱤ ᱵᱟᱹᱲᱤᱡ ᱫᱚ ᱪᱮᱫ ᱠᱟᱱᱟ᱾ ᱢᱮᱱᱠᱷᱟᱱ ᱡᱟᱦᱟᱸᱭ ᱚᱠᱚᱭ ᱤᱥᱥᱚᱨ ᱵᱟᱭ ᱯᱟᱹᱛᱭᱟᱹᱜ ᱠᱟᱱ, ᱩᱱᱤᱢ ᱠᱩᱞᱤᱭᱮ ᱠᱷᱟᱡ, ᱩᱱᱤ ᱫᱚ ᱟᱢ ᱪᱮᱫ ᱱᱟᱯ ᱛᱮᱢ ᱱᱟᱯᱟᱣ ᱠᱮᱫᱟ ᱥᱮ ᱪᱮᱫ ᱛᱩᱞᱟᱹ ᱛᱮᱢ ᱛᱩᱞᱟᱹ ᱠᱮᱫᱟ ᱡᱮ ᱵᱩᱜᱤ ᱟᱨ ᱵᱟᱹᱲᱤᱡ ᱮᱢ ᱵᱟᱲᱟᱭ ᱠᱮᱫᱟ, ᱚᱱᱟᱛᱮᱢ ᱢᱮᱱᱮᱫ ᱠᱟᱱᱟ ᱱᱤᱭᱟᱹ ᱫᱩᱱᱤᱭᱟᱹ ᱨᱮ ᱤᱱᱟᱹᱜ ᱵᱟᱹᱲᱤᱡ ᱢᱮᱱᱟᱜᱼᱟ? ᱟᱨ ᱩᱱᱤ ᱴᱷᱮᱡ ᱫᱚ ᱡᱟᱦᱟᱱ ᱡᱚᱵᱟᱵ ᱫᱚ ᱵᱟᱝ ᱛᱟᱦᱮᱱ ᱠᱟᱱᱟ᱾ ᱪᱮᱠᱟ ᱛᱮᱵᱚᱱ ᱵᱟᱲᱟᱭᱟ ᱵᱟᱹᱲᱤᱡ ᱫᱚ ᱪᱮᱫ ᱠᱟᱱᱟ ᱢᱮᱱᱛᱮ? ᱵᱟᱹᱲᱤᱡ ᱫᱚ ᱡᱟᱦᱟᱱ ᱟᱞᱟᱜᱽ ᱛᱮ ᱵᱮᱱᱟᱣᱟᱜ ᱡᱤᱱᱤᱥ ᱫᱚ ᱵᱟᱝ ᱠᱟᱱᱟ᱾ ᱤᱥᱥᱚᱨ ᱫᱚ ᱵᱟᱹᱲᱤᱡ ᱫᱚ ᱟᱞᱟᱜᱽ ᱛᱮ ᱡᱟᱦᱟᱱᱟᱜ ᱡᱤᱱᱤᱥ ᱫᱚ ᱵᱟᱭ ᱵᱮᱱᱟᱣ ᱠᱟᱫᱟ ᱡᱮ ᱥᱟᱵ ᱠᱟᱛᱮ ᱟᱢᱟᱜ ᱦᱚᱲᱢᱚ ᱠᱚᱨᱮᱢ ᱞᱟᱴᱷᱟ ᱫᱟᱲᱮᱭᱟᱜ᱾ ᱵᱟᱹᱲᱤᱡ ᱫᱚ ᱢᱤᱫᱴᱮᱱ ᱢᱚᱡᱽ ᱨᱮᱭᱟᱜ ᱚᱱᱩᱯᱚᱥᱛᱷᱤᱛᱤ ᱠᱟᱱᱟ᱾ ᱚᱠᱟ ᱡᱟᱭᱜᱟ ᱨᱮ ᱢᱚᱡᱽ ᱵᱟᱹᱱᱩᱜ, ᱚᱸᱰᱮ ᱫᱚ ᱵᱟᱹᱲᱤᱡ ᱦᱩᱭᱩᱜᱼᱟ᱾ ᱢᱚᱛᱞᱚᱵ, ᱱᱤᱭᱟᱹ ᱫᱚ ᱢᱤᱫᱴᱮᱱ ᱟᱵᱥᱮᱱᱥ ᱠᱟᱱᱟ, ᱢᱚᱡᱽ ᱨᱮᱱᱟᱜ ᱵᱟᱹᱲᱤᱡ ᱦᱩᱭᱩᱜ ᱠᱟᱱᱟ᱾ ᱢᱟᱱ ᱠᱮ ᱪᱚᱞᱚ, ᱢᱤᱫᱴᱮᱱ ᱩᱫᱟᱦᱚᱨᱚᱱ ᱥᱚᱨᱩᱯ ᱵᱚᱱ ᱧᱮᱞᱟ ᱡᱮ ᱢᱮᱬᱦᱮᱫ ᱢᱮᱱᱟᱜᱼᱟ, ᱢᱮᱬᱦᱮᱫ ᱫᱚ ᱢᱚᱡᱽ ᱜᱮᱭᱟ, ᱢᱮᱱᱠᱷᱟᱱ ᱪᱤᱛᱤᱜ ᱠᱟᱱᱟ᱾ ᱟᱫᱚ ᱢᱚᱡᱽ ᱨᱮᱱᱟᱜ ᱚᱥᱛᱤᱛᱣᱚ ᱛᱟᱦᱮᱸ ᱠᱟᱱᱟ ᱢᱮᱬᱦᱮᱫ, ᱢᱮᱱᱠᱷᱟᱱ ᱚᱱᱟᱨᱮ ᱪᱤᱛᱤ ᱦᱮᱡ ᱮᱱᱟ᱾ ᱚᱱᱠᱟᱜᱮ ᱫᱚᱥᱟᱨᱟᱜ ᱩᱫᱟᱦᱚᱨᱚᱱ ᱢᱤᱫᱴᱮᱱ ᱵᱚᱱ ᱵᱩᱡᱷᱟᱹᱣ ᱞᱮᱠᱷᱟᱱ, ᱢᱤᱫᱴᱮᱱ ᱠᱟᱹᱢᱤᱡᱽ ᱠᱟᱱᱟ, ᱢᱤᱫᱴᱮᱱ ᱥᱟᱨᱴ ᱠᱟᱱᱟ, ᱚᱱᱟ ᱫᱚ ᱢᱚᱡᱽ ᱜᱮᱭᱟ, ᱢᱮᱱᱠᱷᱟᱱ ᱚᱱᱟᱨᱮ ᱵᱷᱩᱜᱟᱹᱜ ᱥᱮ ᱪᱤᱨᱟᱹᱭᱮᱱᱟ, ᱚᱱᱟ ᱫᱚ ᱵᱟᱹᱲᱤᱡ ᱠᱟᱱᱟ᱾ ᱢᱮᱱᱠᱷᱟᱱ ᱚᱱᱟ ᱵᱷᱩᱜᱟᱹᱜ ᱥᱮ ᱵᱟᱹᱲᱤᱡ, ᱚᱱᱟ ᱪᱤᱨᱟᱹ, ᱚᱱᱟ ᱫᱚ ᱚᱱᱟ ᱠᱟᱹᱢᱤᱡᱽ ᱠᱷᱚᱡ ᱜᱮ ᱩᱰᱩᱝ ᱠᱟᱱᱟ᱾ ᱱᱚᱝᱠᱟ ᱵᱚᱱ ᱵᱩᱡᱷᱟᱹᱣ ᱫᱟᱲᱮᱭᱟᱜᱼᱟ, ᱱᱤᱭᱟᱹ ᱫᱚ ᱡᱟᱦᱟᱱ ᱟᱞᱟᱜᱽ ᱛᱮᱫᱚ ᱵᱟᱝ ᱠᱟᱱᱟ, ᱢᱮᱱᱠᱷᱟᱱ ᱱᱤᱭᱟᱹ ᱫᱚ ᱚᱱᱟ ᱡᱤᱱᱤᱥ ᱠᱷᱚᱡ ᱦᱮᱡ ᱠᱟᱱᱟ ᱡᱮ ᱞᱟᱦᱟᱛᱮ ᱢᱚᱡᱽ ᱜᱮ ᱛᱟᱦᱮᱸ ᱠᱟᱱᱟ᱾ ᱡᱮᱭᱥᱮ ᱵᱟᱭᱵᱮᱞ ᱦᱚᱸ ᱟᱵᱚᱭ ᱞᱟᱹᱭ ᱵᱚᱱ ᱠᱟᱱᱟ, ᱡᱮᱱᱮᱥᱤᱥ ᱯᱩᱛᱷᱤ 1 ᱚᱫᱷᱭᱟᱭ 31 ᱯᱚᱫ ᱨᱮ, ᱠᱤ ᱤᱥᱚᱨ ᱫᱚ ᱥᱟᱱᱟᱢᱟᱜ ᱡᱤᱱᱤᱥ ᱜᱮ ᱢᱚᱡᱟᱜ ᱮ ᱵᱮᱱᱟᱣ ᱠᱟᱫᱟ, ᱢᱚᱡᱽ ᱜᱮᱭ ᱵᱮᱱᱟᱣ ᱞᱮᱫᱟ᱾ ᱢᱮᱱᱠᱷᱟᱱ ᱟᱵᱚ ᱢᱟᱱᱣᱟ ᱤᱥᱚᱨᱟᱜ ᱦᱩᱠᱩᱢ ᱵᱟᱝ ᱵᱟᱛᱟᱣ ᱠᱟᱛᱮ ᱟᱯᱱᱟᱨᱟᱜ ᱵᱩᱫᱽᱫᱷᱤ ᱞᱮᱠᱟᱛᱮ ᱵᱚᱱ ᱪᱟᱞᱟᱣ ᱮᱱᱛᱮ ᱱᱤᱭᱟᱹ ᱫᱷᱟᱹᱨᱛᱤ ᱨᱮ ᱢᱤᱢᱤᱫ ᱜᱚᱴᱮᱡ ᱵᱟᱹᱲᱤᱡ ᱦᱮᱡ ᱮᱱᱟ᱾ ᱵᱟᱹᱲᱤᱡ ᱫᱚ ᱪᱮᱫᱟᱜ ᱦᱩᱭᱩᱜ ᱠᱟᱱᱟ? ᱤᱥᱚᱨ ᱫᱚ ᱟᱵᱚ ᱡᱟᱦᱟᱱ ᱨᱚᱵᱚᱴ ᱥᱮ ᱠᱟᱴᱯᱩᱛᱞᱤ ᱫᱚ ᱵᱟᱭ ᱵᱮᱱᱟᱣ ᱟᱠᱟᱫ ᱵᱚᱱᱟ᱾ ᱤᱥᱚᱨ ᱫᱚ ᱟᱡ ᱞᱮᱠᱟᱭ ᱵᱮᱱᱟᱣ ᱟᱠᱟᱫ ᱵᱚᱱᱟ᱾ ᱢᱤᱫᱴᱮᱱ ᱦᱩᱫᱤᱥ ᱨᱮᱱᱟᱜ ᱫᱟᱲᱮ, ᱱᱤᱨᱱᱚᱭ ᱦᱟᱛᱟᱣ ᱨᱮᱭᱟᱜ ᱫᱟᱲᱮ ᱪᱮᱫᱟᱜ ᱩᱱᱤ ᱮᱢ ᱟᱠᱟᱫ ᱵᱚᱱᱟ? ᱪᱮᱫᱟᱜ ᱥᱮ ᱟᱵᱚ ᱯᱩᱨᱟᱹ ᱢᱚᱱ ᱛᱮ ᱤᱥᱚᱨ ᱵᱚᱱ ᱫᱩᱞᱟᱹᱲ ᱫᱟᱲᱮᱭᱟᱠᱚ, ᱥᱮ ᱢᱤᱫᱴᱟᱝ ᱦᱚᱲ ᱠᱚᱦᱚᱸ ᱵᱚᱱ ᱫᱩᱞᱟᱹᱲ ᱫᱟᱲᱮᱭᱟᱠᱚ᱾ ᱟᱜᱟᱨ ᱟᱵᱚ ᱚᱱᱟ free will, freedom of choice ᱵᱟᱭ ᱮᱢᱟ ᱵᱚᱱ ᱠᱷᱟᱡ, ᱟᱵᱚᱣᱟᱜ ᱢᱚᱱᱮ ᱞᱮᱠᱟᱛᱮ ᱡᱟᱦᱟᱱᱟᱜ ᱵᱟᱵᱚᱱ ᱪᱮᱠᱟ ᱫᱟᱲᱮᱭᱟᱜ ᱠᱮᱭᱟ᱾ ᱚᱱᱟ ᱫᱚ ᱥᱤᱨᱯ ᱡᱟᱦᱟᱸᱭ ᱢᱮᱛᱟᱢ, ᱱᱚᱝᱠᱟᱭ ᱢᱮ, ᱛᱚ ᱚᱱᱠᱟ ᱠᱮᱭᱟ᱾ ᱢᱮᱱᱠᱷᱟᱱ ᱱᱤᱭᱟᱹ ᱨᱮ ᱟᱵᱚᱣᱟᱜ ᱡᱚ ᱱᱤᱨᱱᱚᱭ ᱥᱟᱢᱤᱞ ᱢᱮᱱᱟᱜᱼᱟ, ᱡᱮ ᱟᱵᱚ ᱪᱮᱫ ᱰᱤᱥᱤᱡᱚᱱ ᱵᱚᱱ ᱦᱟᱛᱟᱣᱮᱫ ᱠᱟᱱᱟ, ᱟᱵᱚ ᱪᱮᱫ ᱱᱤᱨᱱᱚᱭ ᱵᱚᱱ ᱦᱟᱛᱟᱣᱮᱫ ᱠᱟᱱᱟ, ᱱᱤᱭᱟᱹ ᱫᱚ ᱤᱥᱚᱨ ᱟᱵᱚᱭ ᱮᱢ ᱟᱠᱟᱣᱟᱫ ᱵᱚᱱᱟ᱾ ᱚᱱᱟᱛᱮ ᱟᱵᱚ ᱱᱤᱭᱟᱹ ᱵᱚᱱ ᱵᱟᱰᱟᱭ ᱫᱟᱲᱮᱭᱟᱜ ᱠᱟᱱᱟ ᱡᱮ ᱵᱩᱜᱤ ᱪᱮᱫ ᱠᱟᱱᱟ, ᱵᱟᱹᱲᱤᱡ ᱪᱮᱫ ᱠᱟᱱᱟ᱾ ᱵᱩᱜᱤ ᱵᱟᱰᱟᱭ ᱠᱟᱛᱮ ᱤᱥᱚᱨ ᱴᱷᱮᱱ ᱵᱚᱱ ᱦᱤᱡᱩᱜ ᱠᱟᱱᱟ, ᱢᱮᱱᱠᱷᱟᱱ ᱟᱵᱚ ᱵᱟᱹᱲᱤᱡ ᱵᱟᱰᱟᱭ ᱠᱟᱛᱮ ᱤᱥᱚᱨ ᱴᱷᱮᱱ ᱫᱚ ᱵᱟᱵᱚᱱ ᱥᱩᱨᱩᱜ ᱠᱟᱱᱟ ᱟᱨ ᱵᱟᱹᱲᱤᱡᱟᱜ ᱵᱚᱱ ᱠᱟᱹᱢᱤᱭᱮᱫ ᱠᱟᱱᱟ᱾ ᱚᱱᱟ ᱛᱮᱜᱮ ᱵᱟᱹᱲᱤᱡᱟᱜ ᱫᱚ ᱦᱩᱭ ᱪᱟᱞᱟᱜ ᱠᱟᱱᱟ᱾ ᱟᱨ ᱱᱤᱭᱟᱹ ᱫᱚ ᱟᱵᱚᱣᱟᱜ ᱠᱟᱹᱢᱤ ᱩᱯᱚᱨ ᱨᱮᱜᱮ ᱰᱤᱯᱮᱱᱰ ᱢᱮᱱᱟᱜᱼᱟ, ᱟᱵᱚ ᱪᱮᱫ ᱞᱮᱠᱟ ᱵᱚᱱ ᱠᱟᱹᱢᱤᱭᱟ᱾ ᱯᱷᱨᱤ will ᱱᱤᱭᱟᱹ ᱠᱟᱱ ᱜᱮᱭᱟ᱾ ᱟᱵᱚ ᱫᱚ ᱡᱟᱦᱟᱱᱟᱜ ᱡᱤᱱᱤᱥ ᱨᱮᱫᱚ ᱵᱟᱸᱫᱷᱟᱣ ᱵᱟᱹᱱᱩᱜ ᱵᱚᱱᱟ, ᱪᱮᱫᱟᱜ ᱡᱮ ᱤᱥᱚᱨ ᱢᱤᱫᱴᱮᱱ ᱱᱤᱭᱚᱢᱮ ᱵᱮᱱᱟᱣ ᱠᱟᱫᱟ, ᱢᱮᱱᱠᱷᱟᱱ ᱯᱷᱨᱤ will ᱮ ᱮᱢ ᱟᱠᱟᱫ ᱵᱚᱱᱟ᱾ ᱟᱵᱚ ᱵᱟᱹᱲᱤᱡ ᱵᱚᱱ ᱠᱟᱹᱢᱤ ᱠᱷᱟᱡ ᱚᱱᱟ ᱨᱮᱭᱟᱜ ᱠᱩᱲᱟᱹᱭ ᱢᱤᱫ ᱫᱤᱱ ᱦᱤᱞᱳᱜ ᱡᱟᱹᱨᱩᱲ ᱵᱚᱱ ᱧᱟᱢᱟ, ᱥᱮ ᱢᱚᱡᱟᱜ ᱵᱚᱱ ᱠᱟᱹᱢᱤ ᱠᱷᱟᱡ ᱚᱱᱟ ᱨᱮᱱᱟᱜ ᱠᱩᱲᱟᱹᱭ ᱢᱤᱫ ᱫᱤᱱ ᱦᱤᱞᱳᱜ ᱡᱟᱹᱨᱩᱲ ᱛᱮ ᱜᱮᱵᱚᱱ ᱧᱟᱢᱟ᱾ ᱟᱫᱚᱢ ᱵᱤᱥᱣᱟᱥᱤ ᱠᱚᱣᱟᱜ ᱥᱟᱣᱟᱞ ᱱᱤᱭᱟᱹ ᱦᱚᱸ ᱛᱟᱦᱮᱱᱟ ᱡᱮ ᱤᱥᱚᱨ ᱫᱚ ᱱᱤᱭᱟᱹ ᱠᱚ ᱵᱟᱹᱲᱤᱡ ᱪᱮᱫᱟᱜ ᱵᱟᱭ ᱨᱚᱠᱟᱣᱮᱫ ᱠᱟᱱᱟ? ᱚᱱᱠᱟᱱ ᱠᱟᱛᱷᱟ ᱫᱚ ᱵᱟᱝ ᱠᱟᱱᱟ᱾ ᱟᱭᱢᱟ ᱞᱮᱠᱟᱱᱟᱜ ᱢᱩᱥᱠᱤᱞᱟᱜ ᱠᱚ, ᱟᱭᱢᱟ ᱞᱮᱠᱟᱱ ᱦᱚᱲ ᱟᱯᱮ ᱥᱟᱹᱨᱤᱜᱮ ᱵᱟᱧᱪᱟᱣ ᱦᱚᱸ ᱵᱟᱧᱪᱟᱣ ᱟᱠᱟᱫ ᱵᱚᱱᱟ, ᱥᱮ ᱡᱚᱛᱚ ᱦᱚᱲ ᱜᱮ ᱵᱟᱧᱪᱟᱣ ᱵᱟᱲᱟ ᱟᱠᱟᱫ ᱵᱚᱱ ᱜᱮᱭᱟ᱾ ᱢᱤᱢᱤᱫ ᱮᱠᱥᱤᱰᱮᱱᱴ ᱠᱷᱚᱱ ᱥᱮ ᱟᱭᱢᱟ ᱞᱮᱠᱟᱱᱟᱜ ᱢᱤᱢᱤᱫ ᱢᱩᱥᱠᱤᱞᱟᱜ ᱠᱷᱚᱱ ᱡᱟᱹᱨᱩᱲ ᱜᱮ ᱵᱟᱧᱪᱟᱣ ᱟᱠᱟᱫ ᱵᱚᱱᱟ᱾ ᱢᱮᱱᱠᱷᱟᱱ ᱟᱵᱚ ᱡᱮᱵᱚᱱ ᱵᱟᱲᱟᱭ ᱠᱮᱭᱟ ᱡᱮ ᱯᱷᱨᱤ will ᱡᱮ ᱮᱢ ᱟᱠᱟᱫ ᱵᱚᱱᱟ, ᱟᱜᱟᱨ ᱚᱱᱟ ᱫᱚ ᱟᱵᱚᱣᱟᱜ ᱰᱤᱥᱤᱡᱚᱱ ᱨᱮ, ᱟᱵᱚᱣᱟᱜ ᱱᱤᱨᱱᱚᱭ ᱨᱮ ᱰᱤᱯᱮᱱᱰ ᱜᱮ ᱢᱮᱱᱟᱜᱼᱟ᱾ ᱟᱨ ᱟᱭᱢᱟ ᱞᱮᱠᱟᱱᱟᱜ ᱵᱟᱹᱲᱤᱡᱟᱜ ᱫᱚ ᱟᱵᱚᱣᱟᱜ ᱠᱷᱩᱫᱟᱜ ᱱᱤᱨᱱᱚᱭ ᱞᱮᱠᱟ ᱛᱮᱜᱮ ᱦᱩᱭᱩᱜ ᱠᱟᱱᱟ᱾ ᱱᱤᱭᱟᱹ ᱨᱮᱫᱚ ᱤᱥᱚᱨᱟᱜ ᱡᱟᱦᱟᱱ ᱫᱳᱥ ᱫᱚ ᱵᱟᱹᱱᱩᱜᱼᱟ᱾ ᱟᱭᱢᱟ ᱞᱮᱠᱟᱱᱟᱜ ᱮᱠᱥᱤᱰᱮᱱᱴ ᱦᱚᱸ ᱥᱮ ᱵᱟᱹᱲᱤᱡᱟᱜ ᱦᱚᱸ ᱟᱯᱱᱟᱨᱟᱜ ᱢᱤᱫᱴᱮᱱ ᱢᱩᱨᱠᱷᱛᱟᱢ ᱢᱮᱱ, ᱵᱟᱹᱲᱤᱡ ᱦᱩᱫᱤᱥ, ᱵᱮᱵᱩᱡᱽ ᱛᱮᱜᱮ ᱦᱩᱭᱩᱜ ᱠᱟᱱᱟ᱾ ᱤᱥᱚᱨ ᱟᱜᱟᱨ ᱵᱟᱹᱲᱤᱡᱟᱜ ᱨᱚᱠᱟᱣ ᱢᱮᱱ ᱠᱷᱟᱡ, ᱛᱚᱵᱮ ᱟᱵᱚ ᱵᱟᱝ ᱫᱚ ᱫᱟᱜ ᱦᱚᱸᱵᱚᱱ ᱧᱩ ᱫᱟᱲᱮᱭᱟᱜ, ᱵᱟᱝ ᱫᱚ ᱡᱚᱢ ᱦᱚᱸᱵᱚᱱ ᱡᱚᱢ ᱫᱟᱲᱮᱭᱟᱜ᱾ ᱧᱩ ᱫᱚ ᱪᱤᱠᱟᱹᱛᱮ? ᱫᱟᱜ ᱦᱚᱸᱵᱚᱱ ᱧᱩ ᱫᱟᱲᱮᱭᱟᱜᱼᱟ᱾ ᱟᱜᱟᱨ ᱟᱢ ᱫᱟᱜ ᱛᱮᱛᱟᱝ ᱠᱟᱜ ᱢᱮ ᱠᱷᱟᱱ, ᱠᱩᱧ ᱨᱮ ᱫᱟᱜ ᱮᱢ ᱞᱩᱭ ᱠᱷᱟᱱ, ᱚᱱᱟ ᱦᱚᱸ ᱵᱟᱢ ᱞᱩ ᱫᱟᱲᱮᱭᱟᱜᱼᱟ᱾ ᱪᱮᱫᱟᱜ? ᱪᱮᱫᱟᱜ ᱡᱮ ᱟᱜᱟᱨ ᱟᱢ ᱡᱟᱦᱟᱸ ᱛᱤᱨᱮᱢ ᱞᱩᱞᱩᱭᱮᱢ ᱪᱟᱞᱟᱜ, ᱯᱟᱥᱮᱡ ᱟᱢᱮᱢ ᱧᱩᱨ ᱫᱟᱲᱮᱭᱟᱜᱼᱟ ᱟᱨᱮᱢ ᱜᱚᱡ ᱫᱟᱲᱮᱭᱟᱜᱼᱟ᱾ ᱥᱮ ᱟᱢ ᱫᱟᱠᱟᱢ ᱡᱚᱢᱮᱢ ᱢᱮᱱ ᱟᱠᱟᱫ ᱠᱷᱟᱡ, ᱫᱟᱠᱟᱢ ᱡᱚᱢ ᱞᱟᱹᱜᱤᱫ ᱥᱮ ᱚᱱᱟ ᱠᱷᱚᱡ ᱞᱟᱦᱟᱨᱮ ᱥᱮᱸᱜᱮᱞᱮᱢ ᱞᱟᱜᱟᱣᱟ, ᱥᱮᱸᱜᱮᱞᱮᱢ ᱞᱟᱜᱟᱣ ᱠᱷᱟᱡ ᱥᱮᱸᱜᱮᱞ ᱦᱚᱸ ᱵᱟᱝ ᱞᱟᱜᱟᱜᱼᱟ᱾ ᱯᱟᱥᱮᱡ ᱚᱱᱟ ᱠᱚ ᱠᱷᱚᱡ ᱟᱢ ᱡᱮᱨᱮᱫ ᱜᱚᱡ ᱫᱟᱲᱮᱭᱟᱜᱼᱟ᱾ ᱟᱫᱚ ᱚᱱᱟ ᱤᱭᱟᱹᱛᱮ ᱱᱤᱭᱟᱹ ᱫᱚ ᱢᱤᱫᱴᱮᱱ ᱩᱫᱟᱦᱚᱨᱚᱱ ᱠᱟᱱᱟ ᱵᱩᱡᱷᱟᱹᱣ ᱞᱟᱹᱜᱤᱫ ᱛᱮ᱾ ᱟᱜᱟᱨ ᱡᱚᱛᱚᱣᱟᱜ ᱡᱤᱱᱤᱥᱮ ᱨᱚᱠᱟᱣᱟ ᱢᱮᱱ ᱞᱮᱠᱷᱟᱱ, ᱛᱚᱵᱮ ᱫᱚ ᱟᱵᱚ ᱡᱟᱦᱟᱱᱟᱜ ᱡᱤᱱᱤᱥ ᱦᱚᱸ ᱵᱟᱵᱚᱱ ᱪᱮᱠᱟ ᱫᱟᱲᱮᱭᱟᱜᱼᱟ᱾ ᱚᱱᱟ ᱤᱭᱟᱹ ᱛᱮᱜᱮ ᱟᱵᱚ ᱫᱚ ᱯᱷᱨᱤ ᱣᱤᱞ ᱮ ᱮᱢ ᱟᱠᱟᱫ ᱵᱚᱱᱟ, ᱡᱮ ᱟᱵᱚᱣᱟᱜ ᱥᱩᱡᱽ ᱵᱩᱡᱽ, ᱟᱵᱚᱣᱟᱜ ᱟᱹᱠᱤᱞ ᱡᱚ ᱤᱥᱚᱨᱮ ᱮᱢ ᱟᱠᱟᱫ ᱵᱚᱱ, ᱚᱱᱟ ᱞᱮᱠᱟ ᱛᱮᱵᱚᱱ ᱪᱟᱞᱟᱜ ᱠᱟᱱᱟ᱾ ᱟᱫᱚ ᱱᱤᱭᱟᱹ ᱨᱮᱱᱟᱜ ᱜᱮ ᱟᱵᱚ ᱫᱚ ᱦᱟᱢᱮᱥᱟ ᱠᱷᱮᱭᱟᱞ ᱫᱚᱦᱚᱭ ᱦᱩᱭᱩᱜ ᱛᱟᱵᱚᱱᱟ ᱡᱮ ᱟᱵᱚ ᱪᱮᱫ ᱞᱮᱠᱟ ᱛᱮᱵᱚᱱ ᱠᱟᱹᱢᱤᱭᱮᱫ ᱠᱟᱱᱟ᱾ ᱤᱥᱚᱨ ᱱᱤᱭᱟᱹ ᱜᱮ ᱠᱷᱚᱡᱚᱜ ᱠᱟᱱᱟ ᱡᱮ ᱟᱵᱚ ᱵᱷᱟᱜᱮᱭᱟᱜ ᱵᱟᱰᱟᱭ ᱠᱟᱛᱮ ᱵᱷᱟᱜᱮᱭᱟᱜ ᱜᱮᱵᱚᱱ ᱠᱟᱹᱢᱤ᱾ ᱟᱵᱚ ᱢᱚᱡᱽ ᱛᱮᱜᱮ ᱵᱚᱱ ᱵᱟᱰᱟᱭ ᱠᱮᱫᱟ ᱡᱮ ᱵᱟᱹᱲᱤᱡ ᱫᱚ ᱪᱮᱫᱟᱜ ᱢᱮᱱᱟᱜᱼᱟ᱾ ᱟᱵᱚᱨᱮᱱ ᱯᱨᱚᱵᱷᱩ ᱡᱤᱥᱩ ᱢᱟᱹᱥᱤ ᱦᱚᱸᱭ ᱢᱮᱱ ᱠᱟᱫᱟ, ᱱᱤᱭᱟᱹ ᱫᱷᱟᱹᱨᱛᱤ ᱨᱮᱵᱚᱱ ᱛᱟᱦᱮᱱ ᱠᱷᱟᱡ ᱟᱵᱚ ᱫᱩᱠ ᱠᱚᱥᱴᱚ, ᱦᱟᱨᱠᱮᱛ ᱥᱟᱥᱮᱛ ᱫᱚ ᱥᱟᱦᱟᱣ ᱦᱩᱭᱩᱜ ᱛᱟᱵᱚᱱ ᱜᱮᱭᱟ᱾ ᱡᱚᱦᱚᱱᱟᱜ ᱵᱷᱟᱜᱮ ᱥᱚᱢᱵᱟᱫ 16 ᱚᱫᱷᱭᱟᱭ, ᱚᱱᱟᱨᱮ 33 ᱯᱚᱫ ᱨᱮ ᱱᱚᱝᱠᱟ ᱚᱞ ᱠᱟᱱᱟ ᱡᱮ ᱵᱚᱱ ᱯᱟᱲᱦᱟᱣ ᱫᱟᱲᱮᱭᱟᱜᱼᱟ ᱟᱨ ᱵᱚᱱ ᱵᱟᱲᱟᱭ ᱫᱟᱲᱮᱭᱟᱜᱼᱟ᱾ ᱤᱧ ᱫᱚ ᱱᱚᱣᱟ ᱠᱚᱧ ᱞᱟᱹᱭᱟᱫ ᱯᱮᱭᱟ, ᱡᱮᱢᱚᱱ ᱤᱧ ᱛᱩᱞᱩᱡ ᱢᱤᱫ ᱟᱠᱟᱱ ᱯᱮ ᱛᱟᱦᱮᱱ ᱛᱮ ᱢᱚᱱ ᱨᱮ ᱥᱩᱞᱩᱠ ᱯᱮ ᱧᱟᱢ᱾ ᱱᱚᱣᱟ ᱫᱷᱟᱹᱨᱛᱤ ᱨᱮ ᱟᱯᱮ ᱫᱚ ᱦᱟᱨᱠᱮᱛ ᱟᱨ ᱥᱟᱥᱮᱛ ᱨᱮ ᱢᱮᱱᱟᱜ ᱯᱮᱭᱟ, ᱢᱮᱱᱠᱷᱟᱱ ᱠᱟᱹᱛᱤᱨᱚᱜ ᱯᱮ, ᱤᱧ ᱜᱮ ᱫᱷᱟᱹᱨᱛᱤ ᱫᱚᱧ ᱡᱤᱛᱟᱹᱣ ᱟᱠᱟᱫᱟ᱾ ᱦᱮᱸ, ᱦᱩᱭ ᱫᱟᱲᱮᱭᱟᱜᱼᱟ ᱱᱤᱛᱚᱜ ᱢᱤᱫ ᱢᱩᱥᱠᱤᱞᱟᱜ ᱨᱮ ᱢᱮᱱᱟᱜ ᱵᱚᱱᱟ, ᱢᱤᱫ ᱢᱩᱥᱠᱤᱞᱟᱜ ᱨᱮ, ᱟᱭᱢᱟ ᱞᱮᱠᱟᱱᱟᱜ ᱢᱩᱥᱠᱤᱞᱟᱜ ᱨᱮ, ᱟᱭᱢᱟ ᱞᱮᱠᱟᱱᱟᱜ ᱦᱟᱨᱚᱱ ᱠᱚᱥᱴᱚ ᱨᱮ, ᱟᱭᱢᱟ ᱞᱮᱠᱟᱱᱟᱜ ᱫᱩᱠ ᱛᱟᱠᱞᱤᱯ ᱨᱮ ᱥᱟᱹᱨᱤᱜᱮ ᱢᱮᱱᱟᱜ ᱵᱚᱱᱟ᱾ ᱥᱮ ᱫᱷᱟᱹᱨᱛᱤ ᱨᱮ ᱜᱚᱡ ᱜᱚᱯᱚᱡ ᱦᱩᱭᱩᱜ ᱠᱟᱱᱟ, ᱵᱚᱱ ᱧᱮᱞᱮᱫ ᱠᱟᱱᱟ, ᱟᱵᱚᱣᱟᱜ ᱢᱤᱫ ᱵᱤᱥᱣᱟᱥ ᱠᱚ ᱥᱟᱹᱨᱤᱜᱮ ᱰᱟᱜᱽᱢᱟᱜᱟᱜ ᱠᱟᱱᱟ᱾ ᱢᱮᱱᱠᱷᱟᱱ ᱥᱟᱹᱨᱤᱜᱮ ᱟᱵᱚ ᱫᱚ ᱡᱤᱥᱩ ᱢᱟᱹᱥᱤ ᱢᱤᱫᱴᱮᱱ ᱟᱥᱣᱟᱥᱟᱱᱮ ᱮᱢ ᱟᱠᱟᱫ ᱵᱚᱱᱟ ᱡᱮ ᱥᱟᱹᱨᱤᱜᱮ ᱢᱤᱫ ᱫᱤᱱ ᱦᱤᱞᱳᱜ ᱨᱮ ᱱᱤᱭᱟᱹ ᱢᱤᱫ ᱵᱟᱹᱲᱤᱡ ᱫᱚ ᱚᱪᱚᱜ ᱜᱤᱰᱤᱜᱼᱟ᱾ ᱡᱚᱦᱚᱱ ᱥᱚᱫᱚᱨ ᱯᱩᱛᱷᱤ 21 ᱚᱫᱷᱭᱟᱭ 4 ᱨᱮᱵᱚᱱ ᱯᱟᱲᱦᱟᱣ ᱫᱟᱲᱮᱭᱟᱜᱼᱟ᱾ ᱩᱱᱤ ᱫᱚ ᱩᱱᱠᱩᱣᱟᱜ ᱢᱮᱫ ᱫᱟᱜ ᱮ ᱡᱚᱫ ᱛᱟᱠᱚᱣᱟ, ᱢᱚᱨᱚᱱ ᱫᱚ ᱟᱨ ᱵᱟᱝ ᱦᱩᱭᱩᱜᱼᱟ, ᱫᱩᱠ ᱦᱟᱹᱥᱩ ᱟᱨ ᱨᱟᱜ ᱡᱚᱝ ᱫᱚ ᱟᱨ ᱵᱟᱝ ᱛᱟᱦᱮᱱᱟ, ᱮᱱᱛᱮ ᱯᱟᱹᱦᱤᱞᱟᱜ ᱡᱚᱛᱚ ᱫᱚ ᱯᱟᱨᱚᱢ ᱪᱟᱞᱟᱣ ᱟᱠᱟᱱᱟ᱾ ᱥᱟᱹᱨᱤᱜᱮ ᱱᱚᱰᱮ ᱵᱚᱱ ᱵᱟᱰᱟᱭ ᱠᱮᱫᱟ ᱡᱮ ᱥᱟᱹᱨᱤᱜᱮ ᱨᱩᱣᱟᱹ ᱦᱟᱹᱥᱩ, ᱦᱟᱨᱚᱱ ᱠᱚᱥᱴᱚ ᱟᱨ ᱫᱚ ᱵᱟᱝ ᱛᱟᱦᱮᱱᱟ᱾ ᱥᱟᱹᱨᱤᱜᱮ, ᱪᱮᱫᱟᱜ ᱡᱮ ᱤᱥᱥᱚᱨ ᱫᱚ ᱥᱟᱱᱟᱢ ᱵᱷᱟᱜᱮ ᱨᱤᱱᱤᱡ ᱠᱟᱱᱟᱭ᱾ ᱟᱨ ᱩᱱᱤ ᱥᱚᱸᱜᱮ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱛᱟᱦᱮᱸ ᱫᱟᱲᱮᱭᱟᱜᱼᱟ᱾ ᱦᱤᱡᱩᱜ ᱠᱟᱱ ᱚᱠᱛᱮ ᱨᱮ ᱥᱟᱹᱨᱤᱜᱮ ᱢᱤᱢᱤᱫ ᱵᱟᱹᱲᱤᱡ ᱫᱚ ᱪᱟᱵᱟ ᱜᱤᱰᱤ ᱫᱟᱲᱮᱭᱟᱜᱼᱟ᱾ ᱤᱭᱟᱹ ᱨᱮ ᱟᱵᱚ ᱫᱚᱵᱚᱱ ᱯᱟᱹᱛᱭᱟᱹᱣ ᱫᱟᱲᱮᱭᱟᱜᱼᱟ ᱩᱱᱤ ᱥᱟᱹᱨᱤ ᱤᱥᱥᱚᱨ ᱨᱮᱜᱮ᱾ ᱮᱴᱟᱜ ᱫᱷᱚᱨᱚᱢ ᱨᱮᱱ ᱡᱟᱦᱟᱱ ᱦᱚᱲ ᱫᱚ ᱵᱟᱠᱚ ᱞᱟᱹᱭ ᱫᱟᱲᱮᱭᱟᱵᱚᱱᱟ, ᱢᱮᱱᱠᱷᱟᱱ ᱟᱵᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱞᱮᱱᱠᱷᱟᱱ ᱥᱟᱹᱨᱤᱜᱮ ᱢᱤᱫ ᱫᱤᱱ ᱦᱤᱞᱳᱜ ᱨᱮ ᱱᱤᱭᱟᱹ ᱫᱷᱟᱹᱨᱛᱤ ᱨᱮᱫᱚ ᱵᱟᱝ, ᱢᱮᱱᱠᱷᱟᱱ ᱥᱚᱨᱚᱜᱽ ᱨᱮ ᱡᱟᱹᱨᱩᱲ ᱠᱩᱥᱤ ᱟᱨ ᱨᱟᱹᱥᱠᱟᱹ ᱛᱮᱵᱚᱱ ᱛᱟᱦᱮᱱᱟ᱾ ᱢᱤᱫ ᱫᱩᱠ ᱛᱟᱠᱞᱤᱯ ᱨᱮᱫᱚ ᱵᱟᱵᱚᱱ ᱛᱟᱦᱮᱱᱟ᱾ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱟᱹᱨᱤᱜᱮ ᱱᱤᱭᱟᱹ ᱵᱷᱤᱰᱤᱭᱳ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ ᱢᱤᱢᱤᱫ ᱦᱚᱲ ᱠᱚᱴᱷᱮᱱ, ᱟᱨ ᱩᱱᱠᱩ ᱦᱚᱸ ᱵᱟᱰᱟᱭ ᱦᱚᱪᱚ ᱠᱚᱯᱮ ᱡᱮ ᱥᱟᱹᱨᱤᱭᱟᱜ ᱫᱚ ᱪᱮᱫ ᱠᱟᱱᱟ ᱢᱮᱱᱛᱮ᱾ ᱥᱟᱹᱨᱤᱜᱮ ᱟᱭᱢᱟ ᱟᱭᱢᱟ ᱥᱟᱨᱦᱟᱣ᱾